ᱟᱵᱚᱣᱟᱜ ᱥᱚᱢᱟᱡᱽ ᱠᱷᱚᱱ, ᱟᱵᱚᱣᱟᱜ ᱡᱟᱹᱛ ᱠᱷᱚᱱ, ᱟᱵᱚᱣᱟᱜ ᱫᱷᱚᱨᱚᱢ ᱠᱷᱚᱱ ᱠᱚ ᱮᱴᱟᱜ ᱟᱠᱟᱱ ᱛᱟᱵᱚᱱᱟ᱾ ᱩᱱᱠᱩ ᱡᱤᱥᱩ ᱢᱟᱨᱟᱝ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱨᱮᱠᱷᱟ ᱦᱮᱢᱵᱨᱚᱢ ᱜᱩᱨᱩ ᱜᱚᱜᱚᱭ᱾ ᱟᱫᱚ ᱱᱚᱣᱟ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱷᱚᱡ ᱩᱱᱤ ᱨᱤᱯᱞᱟᱭ ᱵᱚᱱ ᱮᱢᱟᱣᱟᱭᱟ᱾ ᱮᱱᱛᱮ ᱱᱩᱭ ᱟᱵᱚ ᱤᱥᱟᱹᱭ ᱦᱚᱲ ᱵᱤᱨᱩᱫᱽ ᱨᱮ ᱡᱟ ᱠᱤᱪᱷᱩ ᱜᱟᱱ ᱵᱟᱹᱲᱤᱡ, ᱯᱩᱨᱟᱹ ᱵᱟᱹᱲᱤᱡ ᱜᱮ ᱨᱚᱲ ᱦᱚᱪᱚ ᱠᱟᱫᱟ᱾ ᱚᱱᱟ ᱤᱭᱟᱹᱛᱮ ᱮᱱᱛᱮ ᱵᱟᱝ ᱥᱟᱦᱚᱵ ᱞᱮᱠᱟᱛᱮ ᱵᱩᱡᱷᱟᱹᱜ ᱠᱟᱱᱛᱮ ᱛᱮᱦᱮᱧ ᱫᱚ ᱱᱩᱭ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱷᱚᱱ ᱱᱩᱭ ᱨᱮᱠᱷᱟ ᱦᱮᱢᱵᱨᱚᱢ ᱜᱩᱨᱩ ᱜᱚᱜᱚᱭ ᱨᱤᱯᱞᱟᱭ ᱧᱟᱢᱟ ᱱᱚᱣᱟ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱷᱚᱱ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱵᱚᱣᱟᱜ ᱫᱷᱚᱨᱚᱢ ᱠᱷᱚᱱ ᱠᱚ ᱮᱴᱟᱜ ᱟᱠᱟᱱ ᱛᱟᱵᱚᱱ᱾ ᱦᱟᱭ, ᱟᱹᱰᱤ ᱫᱟᱭᱟ ᱜᱮ ᱮᱱᱛᱮ ᱵᱩᱡᱷᱟᱹᱜ ᱠᱟᱱᱟ ᱛᱮᱦᱮᱧ ᱤᱥᱟᱹᱭ ᱦᱚᱲ ᱠᱚᱫᱚ ᱥᱟᱱᱛᱟᱲ ᱥᱚᱢᱟᱡᱽ ᱠᱷᱚᱡ ᱠᱚ ᱟᱞᱟᱜᱽ ᱟᱠᱟᱱᱟ ᱥᱮ ᱥᱟᱱᱛᱟᱲ ᱥᱚᱢᱟᱡᱽ ᱠᱷᱚᱡ ᱠᱚ ᱵᱷᱮᱜᱟᱨ ᱟᱠᱟᱱᱟ᱾ ᱚᱱᱟ ᱤᱭᱟᱹᱛᱮ ᱱᱩᱜᱼᱩ ᱱᱩᱭ ᱦᱚᱲ ᱟᱹᱰᱤ ᱢᱩᱥᱠᱤᱞ ᱥᱮ ᱟᱹᱰᱤ ᱪᱤᱱᱛᱟᱹ ᱵᱷᱟᱵᱽᱱᱟ ᱠᱟᱛᱮ ᱨᱚᱲ ᱦᱚᱪᱚᱭᱮᱫ ᱠᱟᱱᱟ᱾ ᱚᱱᱟ ᱤᱭᱟᱹᱛᱮ ᱤᱧ ᱟᱹᱰᱤᱧ ᱥᱟᱨᱦᱟᱣ ᱮᱫᱮ ᱠᱟᱱᱟ, ᱪᱮᱫᱟᱜ ᱮᱱᱛᱮ ᱱᱩᱭ ᱫᱚ ᱮᱱᱛᱮ ᱟᱵᱚ ᱥᱟᱱᱛᱟᱲ ᱥᱚᱢᱟᱡᱽ ᱨᱮᱭᱟᱜ ᱦᱩᱫᱤᱥ ᱞᱟᱦᱟᱣ ᱟᱠᱟᱫ ᱛᱮ ᱤᱥᱟᱹᱭ ᱦᱚᱲ ᱠᱚᱫᱚ ᱵᱟᱝᱢᱟ ᱵᱚᱞᱮ ᱥᱟᱱᱛᱟᱲ ᱥᱚᱢᱟᱡᱽ ᱥᱮ ᱟᱹᱫᱤᱵᱟᱹᱥᱤ ᱠᱷᱚᱡ ᱠᱚ ᱩᱰᱩᱠ ᱦᱚᱪᱚ ᱟᱠᱟᱱᱟ ᱥᱮ ᱠᱚ ᱟᱞᱟᱜᱽ ᱟᱠᱟᱱᱟ᱾ ᱪᱮᱫᱟᱜ ᱮᱱᱛᱮ ᱱᱩᱭ ᱫᱚ ᱟᱹᱰᱤ ᱵᱷᱟᱵᱽᱱᱟ ᱨᱮᱭᱟᱜ ᱠᱟᱛᱷᱟ᱾ ᱱᱩᱭ ᱨᱮᱠᱷᱟ ᱦᱮᱢᱵᱨᱚᱢ ᱜᱩᱨᱩ ᱜᱚᱜᱚᱭ ᱢᱮᱱ ᱦᱚᱪᱚᱭᱮᱫ ᱠᱟᱱᱟ ᱡᱮ ᱥᱟᱱᱛᱟᱲ ᱤᱥᱟᱹᱭ ᱠᱚᱫᱚ ᱥᱟᱱᱛᱟᱲ ᱥᱚᱢᱟᱡᱽ ᱥᱮ ᱟᱹᱫᱤᱵᱟᱹᱥᱤ ᱠᱷᱚᱡ ᱠᱚ ᱚᱪᱚᱜ ᱦᱚᱪᱚ ᱟᱠᱟᱱᱟ ᱥᱮ ᱱᱩᱠᱩ ᱫᱚᱠᱚ ᱟᱞᱟᱜᱽ ᱟᱠᱟᱱᱟ᱾ ᱚᱱᱟ ᱤᱭᱟᱹᱛᱮ ᱤᱧ ᱫᱩᱠ ᱤᱧ ᱵᱩᱡᱷᱟᱹᱣᱮᱫ ᱠᱟᱱᱟ, ᱪᱮᱫᱟᱜ ᱮᱱᱛᱮ ᱱᱩᱠᱩ ᱫᱚ ᱪᱮᱫᱟᱜ ᱠᱚ ᱚᱪᱚᱜ ᱠᱟᱱᱟ ᱥᱮ ᱪᱮᱫᱟᱜ ᱠᱚ ᱟᱞᱟᱜᱚᱜ ᱠᱟᱱᱟ᱾ ᱮᱱᱛᱮ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱫᱚ ᱨᱤᱞᱟᱹᱢᱟᱞᱟ ᱥᱚᱢᱟᱡᱽ ᱠᱟᱱᱟ, ᱚᱱᱟ ᱢᱮᱱ ᱠᱟᱛᱮ ᱱᱩᱭ ᱫᱚᱭ ᱢᱮᱱ ᱦᱚᱪᱚᱭᱮᱫ ᱠᱟᱱᱟ᱾ ᱚᱱᱟ ᱤᱭᱟᱹᱛᱮ ᱟᱹᱰᱤ ᱪᱤᱱᱛᱟᱹ ᱟᱨ ᱟᱹᱰᱤ ᱵᱷᱟᱵᱽᱱᱟ ᱟᱹᱭᱠᱟᱹᱣᱮᱫ ᱠᱟᱱᱟ᱾ ᱚᱱᱟ ᱤᱭᱟᱹᱛᱮ ᱱᱩᱭ ᱫᱚ ᱟᱹᱰᱤ ᱱᱚᱣᱟ ᱨᱮᱭᱟᱜ ᱡᱚᱛᱷᱟᱛ ᱠᱟᱛᱷᱟᱭ ᱨᱚᱲ ᱠᱟᱫᱟ᱾ ᱟᱫᱚ ᱤᱧ, ᱟᱞᱮ ᱢᱟ ᱟᱪᱪᱷᱟ ᱞᱮ ᱮᱴᱟᱜ ᱡᱟᱹᱛᱤ ᱥᱮ ᱮᱴᱟᱜ ᱰᱟᱦᱟᱨ ᱥᱮᱫ ᱞᱮ ᱢᱚᱦᱰᱟᱣ ᱠᱟᱱᱟ, ᱟᱪᱪᱷᱟ ᱴᱷᱤᱠ ᱜᱮᱭᱟ, ᱟᱞᱮᱭᱟᱜ ᱥᱚᱢᱟᱡᱽ ᱵᱟᱹᱱᱩᱜᱼᱟ, ᱚᱱᱟ ᱤᱭᱟᱹᱛᱮ ᱟᱢ ᱫᱚ ᱢᱮᱱ ᱫᱟᱲᱮᱭᱟᱜ ᱠᱟᱱᱟ ᱡᱮ ᱟᱞᱮᱭᱟᱜ ᱥᱚᱢᱟᱡᱽ ᱡᱩᱫᱤ ᱵᱟᱝ ᱛᱟᱦᱮᱱ ᱠᱷᱟᱱ ᱤᱱᱟᱹ ᱨᱮ ᱢᱤᱫᱴᱮᱡ ᱟᱢᱮᱢ ᱢᱮᱱ ᱫᱟᱲᱮ ᱠᱮᱭᱟ᱾ ᱢᱮᱱᱠᱷᱟᱱ ᱟᱞᱮᱭᱟᱜ ᱥᱚᱢᱟᱡᱽ ᱯᱩᱨᱟᱹ ᱢᱮᱱᱟᱜ ᱛᱟᱞᱮᱭᱟ ᱟᱨ ᱟᱞᱮᱭᱟᱜ ᱥᱚᱢᱟᱡᱽ ᱨᱮ ᱞᱮᱠᱟᱛᱮ ᱟᱞᱮ ᱠᱤᱪᱷᱩᱜᱟᱱ ᱟᱯᱮ ᱠᱷᱚᱡ ᱟᱞᱟᱜᱽ ᱧᱚᱜ ᱜᱮᱛᱟᱞᱮᱭᱟ, ᱮᱱᱛᱮ ᱨᱮᱦᱚᱸ ᱟᱞᱮᱭᱟᱜ ᱥᱚᱢᱟᱡᱽ ᱢᱮᱱᱟᱜ ᱜᱮᱛᱟᱞᱮᱭᱟ᱾ ᱟᱨ ᱟᱢ ᱫᱚ ᱪᱮᱫᱟᱜ ᱢᱮᱱᱮᱫ ᱠᱟᱱᱟ ᱡᱮ ᱟᱞᱮᱭᱟᱜ ᱥᱚᱢᱟᱡᱽ ᱥᱮ ᱟᱞᱮ ᱟᱹᱫᱤᱵᱟᱹᱥᱤ ᱠᱷᱚᱡ ᱠᱚ ᱚᱪᱚᱜ ᱠᱟᱱᱟ? ᱪᱮ ᱟᱞᱮᱭᱟᱜ ᱥᱚᱢᱟᱡᱽ ᱨᱮ ᱟᱢ ᱫᱚᱢ ᱢᱮᱥᱟ ᱞᱟᱜᱟ ᱠᱟᱱᱟ ᱥᱮ ᱢᱮᱱᱟᱜᱼᱟ ᱥᱮ ᱵᱟᱹᱱᱩᱜᱼᱟ ᱢᱮᱱᱛᱮ? ᱟᱯᱱᱟᱨ ᱨᱮᱱ ᱵᱚᱭᱦᱟ ᱵᱷᱟᱹᱜᱤᱫᱟᱨ ᱜᱮᱠᱚ ᱤᱥᱟᱹᱭ ᱠᱟᱱᱟ᱾ ᱱᱚᱣᱟ ᱠᱟᱛᱷᱟ ᱨᱟᱭᱤᱴ ᱜᱮᱢ ᱨᱚᱲ ᱠᱟᱫᱟ᱾ ᱪᱮᱫᱟᱜ ᱮᱱᱛᱮ ᱟᱯᱱᱟᱨ ᱵᱚᱭᱦᱟ ᱜᱮᱠᱚ ᱤᱥᱟᱹᱭ ᱠᱟᱱᱟ, ᱟᱯᱱᱟᱨ ᱚᱝᱥᱚ ᱵᱚᱝᱥᱚ ᱜᱮᱠᱚ ᱤᱥᱟᱹᱭ ᱠᱟᱱᱟ᱾ ᱪᱮᱫᱟᱜ ᱮᱱᱛᱮ ᱩᱱᱠᱩ ᱠᱚ ᱤᱥᱟᱹᱭ ᱠᱟᱱ ᱨᱮᱭᱟᱜ ᱫᱚ ᱱᱚᱣᱟ ᱠᱟᱱᱟ, ᱟᱢ ᱦᱚᱸᱢ ᱵᱟᱲᱟᱭ ᱫᱟᱲᱮᱭᱟᱜ ᱠᱟᱱ ᱜᱮᱭᱟ ᱪᱮᱫᱟᱜ ᱠᱚ ᱤᱥᱟᱹᱭᱚᱜ ᱠᱟᱱᱟ᱾ ᱚᱱᱟ ᱵᱟᱵᱚᱛ ᱨᱮ ᱵᱟᱭᱵᱮᱞ ᱯᱟᱲᱦᱟᱜ ᱢᱮ, ᱛᱚᱵᱮᱱᱟᱢ ᱵᱩᱡᱷᱟᱹᱣ ᱫᱟᱲᱮᱭᱟᱜᱼᱟ ᱡᱮ ᱪᱮᱫᱟᱜ ᱠᱚ ᱤᱥᱟᱹᱭ ᱠᱟᱱᱟ ᱢᱮᱱᱛᱮ᱾ ᱟᱨ ᱚᱱᱟ ᱤᱭᱟᱹᱛᱮ ᱟᱞᱚᱢ ᱵᱷᱟᱵᱽᱱᱟᱜᱼᱟ ᱡᱮ ᱤᱥᱟᱹᱭ ᱦᱚᱲ ᱠᱚᱫᱚ ᱱᱚᱣᱟ ᱫᱷᱚᱨᱚᱢ ᱠᱚ ᱟᱯᱱᱟᱨ ᱠᱟᱫᱟ ᱥᱮ ᱚᱝᱥᱚ ᱵᱚᱝᱥᱚᱫᱷᱚᱨ ᱜᱮ ᱥᱮ ᱟᱯᱱᱟᱨ ᱨᱮᱱ ᱵᱚᱭᱦᱟ ᱜᱮᱠᱚ ᱟᱯᱱᱟᱨᱮᱫ ᱥᱮᱠᱚ ᱟᱯᱱᱟᱨ ᱠᱟᱫᱟ ᱠᱚ ᱤᱥᱟᱹᱭ ᱫᱷᱚᱨᱚᱢ, ᱱᱚᱣᱟ ᱫᱚ ᱟᱞᱚᱢ ᱦᱟᱦᱟᱲᱟᱜᱼᱟ᱾ ᱢᱮᱱᱟᱢ ᱥᱮᱢ ᱧᱮᱞᱟᱢ ᱦᱟᱸᱜ ᱢᱤᱫ ᱫᱤᱱ ᱦᱤᱞᱳᱜ ᱟᱢ ᱦᱚᱸ ᱯᱟᱥᱮᱡ ᱮᱢ ᱟᱯᱱᱟᱨ ᱜᱮᱭᱟ ᱱᱚᱣᱟ ᱠᱷᱨᱤᱥᱴᱟᱱ ᱫᱷᱚᱨᱚᱢ᱾ ᱢᱮᱱᱠᱷᱟᱱ ᱟᱢ ᱵᱟᱢ ᱟᱯᱱᱟᱨ ᱨᱮᱦᱚᱸ ᱟᱢᱨᱮᱱ ᱜᱤᱫᱽᱨᱟᱹ ᱥᱮ ᱟᱢᱨᱮᱱ ᱜᱚᱲᱚᱢ ᱜᱤᱫᱽᱨᱟᱹ ᱛᱮᱫ ᱜᱮ ᱦᱟᱸᱜ ᱠᱚ ᱟᱯᱱᱟᱨᱟ ᱦᱟᱸᱜ ᱱᱚᱣᱟ ᱠᱷᱨᱤᱥᱴᱟᱱ ᱫᱷᱚᱨᱚᱢ᱾ ᱧᱮᱞ ᱤᱫᱤᱭᱟᱢ ᱦᱟᱸᱜ ᱵᱟᱹᱭ ᱵᱟᱹᱭ ᱛᱮ᱾ ᱛᱮᱦᱮᱧ ᱩᱱᱠᱩ ᱟᱵᱚ ᱴᱷᱮᱡ ᱠᱷᱚᱡ ᱵᱚᱱ ᱚᱪᱚᱜ ᱮᱫ ᱠᱚᱣᱟ᱾ ᱚᱱᱟ ᱤᱭᱟᱹ ᱛᱮᱜᱮ ᱟᱞᱮ ᱞᱮ ᱤᱥᱟᱹᱭ ᱠᱟᱱ ᱛᱮ ᱪᱮᱫ ᱟᱞᱮ ᱟᱯᱮ ᱠᱷᱚᱡ ᱯᱮ ᱚᱪᱚᱜ ᱞᱮᱭᱟ? ᱟᱫᱚ ᱴᱷᱤᱠ ᱜᱮᱭᱟ, ᱚᱪᱚᱜ ᱞᱮᱯᱮ, ᱪᱮᱫ ᱫᱤᱠᱠᱚᱛ ᱜᱮ ᱵᱟᱹᱱᱩᱜᱼᱟ, ᱵᱩᱡᱷᱟᱹᱣ? ᱢᱮᱱᱠᱷᱟᱱ ᱟᱯᱮ ᱯᱮ ᱚᱪᱚᱜ ᱞᱮᱛᱮ ᱪᱮᱫ ᱟᱞᱮ ᱫᱚ ᱪᱮᱫ ᱪᱤᱠᱟᱹᱣ ᱠᱟᱱ ᱛᱟᱞᱮᱭᱟ? ᱪᱮᱫ ᱦᱚᱸ ᱵᱟᱝ ᱪᱤᱠᱟᱹᱜ ᱛᱟᱞᱮᱭᱟ᱾ ᱚᱪᱚᱜ ᱞᱮᱯᱮ, ᱪᱮᱫ ᱦᱚᱸ ᱵᱟᱝ ᱠᱟᱱᱟ᱾ ᱟᱫᱚ ᱡᱟᱦᱟᱱᱟᱜ ᱪᱤᱠᱟᱹᱭ ᱢᱮ, ᱪᱤᱠᱟᱹᱭ ᱯᱮ, ᱪᱮᱫ ᱦᱚᱸ ᱵᱟᱝ ᱠᱟᱱᱟ᱾ ᱟᱞᱮ ᱴᱷᱮᱡ ᱡᱟᱦᱟᱱ ᱤᱭᱟᱹ ᱫᱚ ᱵᱟᱹᱱᱩᱜᱼᱟ᱾ ᱟᱹᱜᱤᱞ ᱦᱟᱯᱲᱟᱢ ᱠᱚ, ᱚᱠᱟ ᱫᱚ ᱢᱚᱬᱮ ᱛᱩᱨᱩᱭ ᱠᱚ, ᱩᱱᱠᱩᱣᱟᱜ ᱫᱷᱚᱨᱚᱢ ᱠᱷᱚᱡ ᱠᱚ ᱚᱪᱚᱜ ᱮᱱᱟ᱾ ᱮᱱᱛᱮ ᱤᱧ ᱢᱟ ᱡᱟᱧ ᱟᱸᱡᱚᱢ ᱛᱤᱭᱳᱜ ᱠᱟᱱ ᱢᱟ ᱡᱮ ᱩᱱᱠᱩ ᱫᱚ ᱚᱱᱟ ᱫᱷᱚᱨᱚᱢ ᱠᱷᱚᱡ ᱠᱚ ᱯᱷᱟᱨᱟᱠ ᱮᱱᱟ, ᱚᱠᱟᱴᱟᱜ ᱫᱚ ᱟᱞᱮᱭᱟᱜ ᱨᱮᱠᱚ ᱛᱟᱦᱮᱸ ᱠᱟᱱ᱾ ᱢᱮᱱᱠᱷᱟᱱ ᱟᱨᱦᱚᱸ ᱱᱤᱭᱟᱹ ᱢᱤᱫᱴᱮᱡ ᱠᱟᱛᱷᱟᱧ ᱟᱸᱡᱚᱢ ᱛᱤᱭᱳᱜ ᱠᱮᱫ ᱛᱟᱢᱟ ᱡᱮ ᱟᱹᱜᱤᱞ ᱦᱟᱯᱲᱟᱢ ᱠᱚ, ᱟᱫᱚ ᱟᱢ ᱢᱟ ᱢᱚᱬᱮ ᱠᱚ ᱛᱩᱨᱩᱭ ᱠᱚᱢ ᱨᱚᱲᱮᱫ ᱠᱟᱱᱟ, ᱢᱮᱱᱠᱷᱟᱱ ᱟᱹᱜᱤᱞ ᱦᱟᱯᱲᱟᱢ ᱠᱚ ᱚᱠᱚᱭ ᱠᱚ ᱠᱟᱱᱟ ᱱᱤᱛ ᱟᱢ ᱱᱤᱭᱟᱹ ᱪᱮᱫ ᱦᱚᱸ ᱵᱟᱢ ᱵᱟᱲᱟᱭᱟ᱾ ᱡᱩᱫᱤᱢ ᱵᱟᱲᱟᱭᱟ, ᱫᱮᱱ ᱚᱱᱟ ᱨᱮᱭᱟᱜ ᱥᱟᱹᱵᱩᱛ ᱩᱰᱩᱠ ᱢᱮ ᱟᱨ ᱞᱟᱹᱭ ᱞᱮᱢᱮ ᱡᱮ ᱩᱱᱠᱩ ᱫᱚᱠᱚ ᱟᱹᱜᱤᱞ ᱦᱟᱯᱲᱟᱢ ᱠᱚ ᱠᱟᱱᱟ᱾ ᱟᱨ ᱟᱹᱜᱤᱞ ᱦᱟᱯᱲᱟᱢ ᱠᱚᱫᱚ ᱚᱠᱚᱭ ᱠᱚ ᱠᱟᱱᱟ, ᱛᱤᱱᱟᱹᱜ ᱥᱚᱱ ᱨᱮ ᱟᱨ ᱛᱤᱱᱟᱹᱜ ᱞᱟᱦᱟ ᱠᱷᱚᱱ, ᱚᱱᱟ ᱨᱮᱭᱟᱜ ᱥᱟᱹᱵᱩᱛ ᱫᱮᱱ ᱩᱰᱩᱠ ᱢᱮ᱾ ᱟᱨ ᱱᱤᱭᱟᱹ ᱦᱚᱸ ᱢᱮᱱᱮᱫ ᱠᱟᱱᱟ ᱡᱮ ᱟᱹᱜᱤᱞ ᱦᱟᱯᱲᱟᱢ ᱠᱚ ᱨᱮ, ᱟᱹᱜᱤᱞ ᱦᱟᱯᱲᱟᱢ ᱠᱚ ᱤᱧ ᱱᱚᱰᱮ ᱵᱟᱭᱵᱮᱞ ᱨᱮ ᱤᱧ ᱞᱟᱹᱭ ᱢᱟ, ᱢᱟᱛᱤᱭᱟ 1 ᱦᱟᱹᱴᱤᱧ 1 ᱠᱷᱚᱱ 17 ᱟᱭᱟᱛ ᱨᱮ ᱢᱮᱱᱮᱫ ᱠᱟᱱᱟ, ᱢᱮᱱᱠᱷᱟᱱ ᱠᱷᱨᱤᱥᱴᱟᱱ ᱦᱟᱯᱲᱟᱢ ᱠᱚᱫᱚ ᱠᱚ ᱚᱠᱚᱭ ᱠᱚ ᱠᱟᱱᱟ ᱢᱮᱱᱛᱮ, ᱱᱚᱣᱟ ᱨᱮ ᱪᱮᱫ ᱩᱱᱠᱩ ᱠᱚᱣᱟᱜ ᱧᱩᱛᱩᱢ ᱚᱞ ᱟᱠᱟᱱᱟ? ᱚᱱᱮᱢ ᱞᱟᱹᱭᱮᱫ ᱠᱟᱱ ᱢᱚᱬᱮ ᱠᱚ ᱛᱩᱨᱩᱭ ᱠᱚᱢ ᱞᱟᱹᱭᱮᱫ ᱠᱟᱱ, ᱩᱱᱠᱩ ᱠᱚᱣᱟᱜ ᱧᱩᱛᱩᱢ ᱱᱚᱣᱟ ᱨᱮ ᱚᱞ ᱟᱠᱟᱱᱟ, ᱱᱚᱣᱟ ᱵᱟᱭᱵᱮᱞ ᱨᱮ ᱚᱞ ᱟᱠᱟᱱᱟ? ᱴᱷᱤᱠ ᱜᱮᱭᱟ, ᱟᱹᱜᱤᱞ ᱦᱟᱯᱲᱟᱢ ᱠᱚᱣᱟᱜ ᱯᱩᱛᱷᱤ ᱡᱩᱫᱤ ᱯᱟᱲᱦᱟᱣ ᱥᱟᱱᱟᱭᱮᱫ ᱢᱮ ᱠᱷᱟᱡ ᱫᱚ ᱵᱟᱭᱵᱮᱞ ᱨᱮᱭᱟᱜ ᱯᱟᱲᱦᱟᱣ ᱢᱮ, ᱢᱟᱛᱤ 1 ᱦᱟᱹᱴᱤᱧ 1 ᱠᱷᱚᱱ 17 ᱟᱭᱟᱛ ᱨᱮ ᱯᱟᱲᱦᱟᱣ ᱢᱮ, ᱢᱟᱛᱤ᱾ ᱢᱮᱱᱠᱷᱟᱱ ᱱᱚᱣᱟ ᱨᱮᱢ ᱧᱟᱢᱟ ᱡᱮ ᱟᱹᱜᱤᱞ ᱦᱟᱯᱲᱟᱢ ᱠᱚᱫᱚ ᱠᱚ ᱚᱠᱚᱭ ᱠᱚ ᱠᱟᱱᱟ᱾ ᱞᱩᱠᱟᱥᱟᱜ 3 ᱦᱟᱹᱴᱤᱧ 23 ᱠᱷᱚᱱ 38 ᱟᱭᱟᱛ ᱨᱮ ᱯᱟᱲᱦᱟᱣ ᱢᱮ, ᱟᱹᱜᱤᱞ ᱦᱟᱯᱲᱟᱢ ᱠᱚᱫᱚ ᱠᱚ ᱚᱠᱚᱭ ᱠᱚ ᱠᱟᱱᱟ᱾ ᱱᱚᱣᱟ ᱟᱢᱮᱢ ᱵᱟᱰᱟᱭᱟ ᱡᱮ ᱟᱹᱜᱤᱞ ᱦᱟᱯᱲᱟᱢ ᱫᱚᱠᱚ ᱚᱠᱚᱭ ᱠᱚ ᱠᱟᱱᱟ ᱢᱮᱱᱛᱮ᱾ ᱟᱨ ᱟᱢᱮᱢ ᱞᱟᱹᱭ ᱡᱮ ᱟᱹᱜᱤᱞ ᱦᱟᱯᱲᱟᱢ ᱫᱚ ᱱᱩᱠᱩ ᱠᱟᱱᱟ ᱠᱚ, ᱦᱟᱹᱱᱠᱩ ᱠᱟᱱᱟ ᱠᱚ, ᱦᱟᱹᱱᱠᱩ ᱠᱟᱱᱟ ᱠᱚ, ᱩᱱᱟᱹᱜ ᱫᱤᱱ ᱫᱚ ᱚᱠᱟ ᱨᱮᱠᱚ ᱛᱟᱦᱮᱸ ᱠᱟᱱᱟ? ᱪᱮᱫ ᱠᱚ ᱪᱮᱠᱟᱭᱮᱫ ᱠᱟᱱ ᱛᱟᱦᱮᱸ ᱠᱟᱱᱟ? ᱟᱨ ᱛᱤᱱᱟᱹᱜ ᱥᱚᱱ ᱨᱮ ᱩᱱᱠᱩ ᱟᱹᱜᱤᱞ ᱦᱟᱯᱲᱟᱢ ᱫᱚ ᱠᱟᱱᱟ ᱠᱚ? ᱡᱮ ᱚᱱᱟ ᱨᱮᱭᱟᱜ ᱥᱟᱹᱵᱩᱛ, ᱚᱱᱟ ᱨᱮ ᱚᱞ, ᱚᱱᱟ ᱨᱮᱭᱟᱜ ᱢᱤᱫᱴᱮᱡ ᱤᱭᱟᱹ ᱩᱰᱩᱠ ᱢᱮ᱾ ᱟᱨ ᱛᱤᱱᱟᱹᱜ ᱥᱚᱱ ᱠᱷᱚᱡ ᱩᱱᱠᱩ ᱫᱚᱠᱚ ᱟᱹᱜᱤᱞ ᱦᱟᱯᱲᱟᱢ ᱠᱚ ᱠᱟᱱᱟ? ᱚᱱᱟᱛᱮ ᱢᱟᱹᱥᱤ ᱨᱮᱱ ᱵᱚᱭᱦᱟ ᱠᱚ, ᱛᱮᱦᱮᱧ ᱟᱯᱮ ᱥᱮ ᱤᱧ ᱱᱚᱣᱟ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱠᱷᱚᱱ ᱟᱯᱮ ᱱᱚᱣᱟ ᱜᱤᱧ ᱱᱮᱦᱚᱨ ᱟᱯᱮ ᱠᱟᱱᱟ ᱥᱮ ᱱᱚᱣᱟ ᱜᱤᱧ ᱵᱤᱱᱛᱤᱭᱟᱵᱚᱱ ᱠᱟᱱᱟ, ᱡᱟᱛᱮ ᱱᱩᱠᱩ ᱠᱚᱣᱟᱜ ᱦᱚᱲᱟᱜ ᱠᱟᱛᱷᱟ ᱨᱮ ᱟᱞᱚᱵᱚᱱ ᱯᱟᱹᱛᱭᱟᱹᱜᱼᱟ, ᱟᱨ ᱵᱟᱝᱠᱷᱟᱡ ᱟᱛᱨᱟ ᱦᱚᱨ ᱨᱮᱱ ᱟᱵᱚ ᱠᱚ ᱞᱟᱜᱟ ᱰᱷᱟᱝ ᱠᱟᱵᱚᱱᱟ, ᱢᱮᱱᱠᱷᱟᱱ ᱦᱟᱱᱛᱮ ᱦᱚᱸ ᱵᱟᱝ ᱱᱚᱛᱮ ᱦᱚᱸ ᱵᱟᱝ᱾ ᱟᱨ ᱢᱤᱫ ᱦᱤᱥᱟᱹᱵ ᱞᱮᱠᱟ ᱛᱮᱵᱚᱱ ᱧᱮᱞᱟ, ᱢᱮᱱᱠᱷᱟᱱ ᱫᱷᱟᱹᱨᱛᱤ ᱨᱮ ᱚᱱᱠᱟ ᱫᱩᱠ ᱠᱚᱥᱴᱚ ᱫᱚ ᱟᱹᱰᱤ ᱜᱮ ᱰᱷᱮᱨ ᱜᱮᱭᱟ᱾ ᱪᱮᱫᱟᱜ ᱡᱮ ᱡᱤᱥᱩ ᱢᱟᱹᱥᱤ ᱫᱩᱠ ᱠᱚᱥᱴᱚᱭ ᱥᱟᱦᱟᱣ ᱠᱟᱜ ᱞᱟᱹᱜᱤᱫ ᱫᱚ ᱟᱵᱚ ᱠᱚᱣᱟᱜ ᱦᱚᱸ ᱫᱩᱠ ᱠᱚᱥᱴᱚ ᱡᱟᱹᱨᱩᱲ ᱜᱮ ᱢᱮᱱᱟᱜᱼᱟ᱾ ᱟᱨ ᱚᱠᱚᱭ ᱠᱚ ᱫᱩᱠ ᱠᱚᱥᱴᱚ ᱵᱟᱠᱚ ᱥᱟᱦᱟᱣᱟ ᱟᱨ ᱟᱵᱚ ᱡᱤᱥᱩ ᱞᱮᱠᱟ ᱟᱵᱚ ᱠᱚᱦᱚᱸ ᱵᱟᱵᱚᱱ ᱠᱚᱥᱴᱚᱜᱼᱟ, ᱛᱚᱵᱮ ᱟᱵᱚᱣᱟᱜ ᱨᱟᱡᱽ ᱨᱮ, ᱥᱮᱨᱢᱟ ᱨᱟᱡᱽ ᱨᱮ ᱵᱟᱵᱚᱱ ᱵᱚᱞᱚ ᱫᱟᱲᱮᱭᱟᱜᱼᱟ᱾ ᱪᱮᱫᱟᱜ ᱡᱮ ᱮᱱᱛᱮ ᱡᱤᱥᱩ ᱢᱟᱹᱥᱤ ᱜᱮ ᱟᱵᱚᱭ ᱱᱚᱣᱟᱭ ᱥᱤᱠᱷᱟᱹᱣ ᱟᱠᱟᱫ ᱵᱚᱱᱟ ᱟᱨ ᱟᱵᱚᱭ ᱞᱟᱹᱭ ᱟᱠᱟᱫ ᱵᱚᱱᱟ, ᱚᱠᱚᱭ ᱤᱧᱟᱹᱜ ᱠᱨᱩᱥ ᱮ ᱜᱚᱜᱟ, ᱩᱱᱤ ᱫᱚ ᱤᱧ ᱛᱟᱭᱱᱚᱢ ᱛᱮ ᱤᱧᱮ ᱯᱟᱸᱡᱟᱧ ᱢᱟ᱾ ᱚᱠᱚᱭ ᱤᱧᱟᱹᱜ ᱠᱨᱩᱥ ᱵᱟᱭ ᱜᱚᱜᱟ, ᱩᱱᱤ ᱫᱚ ᱮᱱᱛᱮ ᱟᱭᱟᱜ ᱠᱟᱹᱢᱤ ᱠᱚ, ᱱᱚᱣᱟ ᱫᱷᱟᱹᱨᱛᱤ ᱨᱮᱭᱟᱜ ᱨᱤᱪ ᱨᱚᱝ ᱠᱚᱛᱮ ᱩᱱᱤ ᱫᱚ ᱧᱩ ᱵᱩᱞ ᱟᱨ ᱦᱤᱝᱥᱟᱹ ᱨᱟᱸᱜᱟᱣ ᱚᱠᱛᱟ ᱨᱤᱴᱷᱟ ᱨᱤᱴᱷᱤ ᱥᱟᱱᱟᱢ ᱥᱟᱭᱜᱟ ᱠᱟᱛᱷᱟ ᱠᱚᱛᱮ ᱛᱚᱦᱮᱫᱚᱜᱼᱟᱭ᱾ ᱟᱨ ᱩᱱᱤ ᱫᱚ ᱤᱧ ᱯᱟᱸᱡᱟ ᱞᱮᱠ ᱦᱚᱲ ᱦᱚᱸᱭ ᱵᱟᱝ ᱠᱟᱱᱟ᱾ ᱚᱱᱟ ᱞᱮᱠᱟᱛᱮ ᱤᱧ ᱟᱵᱚᱧ ᱱᱚᱣᱟᱧ ᱵᱩᱡᱷᱟᱹᱣ ᱟᱵᱚᱱ ᱠᱟᱱᱟ᱾ ᱮᱱᱛᱮ ᱮᱲᱮ ᱜᱩᱨᱩ ᱠᱚᱫᱚ ᱠᱚ ᱩᱰᱩᱠᱚᱜᱼᱟ, ᱟᱨ ᱩᱱᱠᱩ ᱮᱲᱮ ᱜᱩᱨᱩ ᱠᱚᱫᱚ ᱚᱠᱚᱭ ᱠᱚ ᱠᱟᱱᱟ ᱠᱚ ᱵᱟᱵᱚᱛ ᱨᱮ ᱤᱧ ᱟᱯᱮᱧ ᱞᱟᱹᱭ ᱟᱯᱮᱭᱟ᱾ ᱮᱲᱮ ᱜᱩᱨᱩ ᱠᱚ ᱵᱟᱵᱚᱛ ᱨᱮᱭᱟᱜ ᱵᱚᱱ ᱧᱟᱢ ᱫᱟᱲᱮᱭᱟᱜᱼᱟ ᱞᱩᱠᱟᱥ 6 ᱦᱟᱹᱴᱤᱧ 43 ᱠᱷᱚᱱ 45 ᱦᱟᱹᱵᱤᱡ᱾ ᱮᱲᱮ ᱜᱩᱨᱩ ᱠᱚ ᱵᱟᱵᱚᱛ ᱨᱮᱭᱟᱜ ᱜᱮ ᱚᱞ ᱟᱠᱟᱱᱟ᱾ ᱢᱮᱱᱠᱷᱟᱱ ᱵᱮᱥ ᱫᱟᱨᱮ ᱵᱟᱹᱲᱤᱡ ᱡᱚ ᱫᱚ ᱚᱦᱚ ᱡᱚ ᱞᱮᱱᱟ, ᱟᱨ ᱵᱟᱹᱲᱤᱡ ᱫᱟᱨᱮ ᱵᱮᱥ ᱫᱚ ᱚᱦᱚ ᱡᱚ ᱞᱮᱱᱟ᱾ ᱮᱱᱛᱮ ᱢᱤᱢᱤᱫ ᱫᱟᱨᱮ ᱨᱮᱭᱟᱜ ᱡᱚ ᱫᱚ ᱚᱱᱟ ᱛᱮᱜᱮ ᱧᱮᱞ ᱩᱨᱩᱢᱚᱜᱼᱟ᱾ ᱚᱱᱟ ᱤᱭᱟᱹᱛᱮ ᱟᱵᱚ ᱱᱚᱣᱟᱧ ᱢᱮᱛᱟ ᱵᱚᱱ ᱠᱟᱱᱟ, ᱮᱱᱛᱮ ᱚᱠᱚᱭ ᱵᱷᱟᱜᱮᱭᱟᱜ ᱮ ᱠᱟᱹᱢᱤ ᱠᱟᱱ ᱦᱚᱲ ᱫᱚ ᱵᱷᱟᱜᱮᱭᱟᱜ ᱜᱮ ᱠᱟᱹᱢᱤᱭᱟ, ᱢᱮᱱᱠᱷᱟᱱ ᱵᱟᱹᱲᱤᱡ ᱠᱟᱹᱢᱤ ᱦᱚᱲ ᱫᱚ ᱤᱥᱟᱹᱱ ᱵᱟᱹᱲᱤᱡ ᱪᱷᱟᱲᱟ ᱟᱨ ᱪᱮᱫ ᱦᱚᱸ ᱵᱟᱭ ᱠᱟᱹᱢᱤᱭᱟ᱾ ᱪᱮᱫᱟᱜ ᱮᱱᱛᱮ ᱩᱱᱤᱭᱟᱜ ᱢᱚᱱ ᱨᱮ ᱚᱱᱟ ᱜᱮ ᱛᱟᱦᱮᱱᱟ ᱡᱮ ᱵᱟᱹᱲᱤᱡ ᱟᱜ ᱪᱤᱠᱟᱹᱛᱮ ᱥᱮᱸᱫᱽᱨᱟ ᱩᱰᱩᱠᱟᱭ, ᱦᱟᱱᱟ ᱨᱮ ᱪᱮᱫ ᱚᱞ ᱢᱮᱱᱟᱜᱼᱟ, ᱱᱚᱣᱟ ᱨᱮ ᱪᱮᱫ ᱢᱮᱱᱟᱜᱼᱟ, ᱩᱱᱠᱩ ᱪᱮᱫ ᱠᱚ ᱪᱤᱠᱟᱹᱭᱮᱫᱟ, ᱱᱩᱠᱩ ᱪᱮᱫ ᱠᱚ ᱪᱤᱠᱟᱹᱭᱮᱫᱟ, ᱩᱱᱠᱩ ᱵᱷᱟᱜᱮᱭᱟᱜ ᱠᱚ ᱠᱟᱹᱢᱤᱭᱮᱫ ᱠᱟᱱ ᱠᱷᱟᱱ ᱩᱱᱠᱩ ᱪᱤᱠᱟᱹᱛᱮ, ᱩᱱᱠᱩᱣᱟᱜ ᱵᱷᱩᱞ ᱵᱟᱵᱚᱫ ᱨᱮ ᱪᱤᱠᱟᱹᱛᱮ ᱩᱱᱠᱩᱣᱟᱜ ᱤᱧ ᱩᱰᱩᱠ ᱛᱟᱠᱚᱣᱟ ᱡᱮ ᱩᱱᱤ ᱪᱮᱫ ᱮ ᱵᱷᱩᱞᱟ, ᱚᱱᱟ ᱵᱟᱵᱚᱫ ᱨᱮ ᱩᱱᱤ ᱫᱚᱭ ᱚᱱᱟᱜᱮ ᱛᱟᱹᱝᱠᱷᱤᱭᱟ ᱟᱨ ᱚᱱᱟᱜᱮ ᱥᱮᱸᱫᱽᱨᱟ ᱵᱟᱲᱟᱭᱮᱫ ᱠᱟᱱᱟ᱾ ᱚᱱᱟ ᱠᱷᱟᱹᱛᱤᱨ ᱛᱮ ᱩᱱᱤ ᱫᱚ ᱵᱟᱹᱲᱤᱡ ᱪᱷᱟᱰᱟ ᱟᱨ ᱪᱮᱫ ᱦᱚᱸ ᱵᱟᱭ ᱵᱟᱲᱟᱭᱟ᱾ ᱩᱱᱤ ᱫᱚ ᱠᱷᱟᱹᱞᱤ ᱵᱟᱹᱲᱤᱡ ᱜᱮ ᱧᱮᱞ ᱩᱨᱩᱢᱟ᱾ ᱮᱱᱛᱮ ᱩᱱᱤ ᱪᱮᱫ ᱞᱮᱠᱟᱛᱮ ᱵᱷᱩᱞᱟᱭ, ᱚᱱᱟ ᱵᱷᱩᱞ ᱨᱮᱭᱟᱜ ᱠᱟᱨᱚᱱ ᱩᱱᱤ ᱵᱟᱪᱷᱟᱣ ᱩᱰᱩᱠᱟᱭ᱾ ᱚᱱᱟ ᱤᱭᱟᱹᱛᱮ ᱩᱱᱤ ᱫᱚ ᱠᱷᱟᱹᱞᱤ ᱚᱱᱠᱟᱱᱟᱜ ᱜᱮ ᱠᱟᱹᱢᱤ ᱵᱟᱲᱟᱭᱟ᱾ ᱮᱱᱛᱮ ᱚᱱᱛᱚᱨ ᱨᱮ ᱚᱱᱟᱜᱮ ᱯᱮᱨᱮᱡ ᱟᱠᱟᱱᱟ, ᱚᱠᱟᱴᱟᱜ ᱫᱚ ᱵᱟᱹᱲᱤᱡ ᱟᱜ ᱛᱮ᱾ ᱟᱨ ᱚᱠᱟᱴᱟᱜ ᱛᱮ ᱢᱚᱡᱟᱜ ᱛᱮ ᱯᱮᱨᱮᱡ ᱟᱠᱟᱱ, ᱩᱱᱤ ᱫᱚ ᱠᱷᱟᱹᱞᱤ ᱢᱚᱡᱽ ᱢᱚᱡᱟᱜ ᱩᱰᱩᱠᱟ᱾ ᱢᱮᱱᱠᱷᱟᱱ ᱚᱠᱚᱭ ᱵᱟᱹᱲᱤᱡ ᱟᱜ ᱛᱮ ᱟᱭᱟᱜ ᱚᱱᱛᱚᱨ ᱨᱮ ᱯᱮᱨᱮᱡ ᱟᱠᱟᱱ, ᱩᱱᱤ ᱠᱷᱟᱹᱞᱤ ᱵᱟᱹᱲᱤᱡ ᱵᱟᱹᱲᱤᱡ ᱮ ᱩᱰᱩᱠᱟ᱾ ᱟᱨ ᱚᱱᱟ ᱪᱷᱟᱰᱟ ᱪᱮᱫ ᱦᱚᱸ ᱵᱟᱭ ᱠᱟᱹᱢᱤᱭᱟ᱾ ᱟᱨ ᱢᱚᱡᱟᱜ ᱞᱟᱹᱜᱤᱫ ᱫᱚ ᱩᱱᱤ ᱫᱚ ᱛᱤᱥ ᱦᱚᱸ ᱵᱟᱭ ᱟᱹᱜᱩ ᱫᱟᱲᱮᱭᱟᱜᱼᱟ᱾ ᱚᱱᱟ ᱤᱭᱟᱹᱛᱮ ᱢᱟᱹᱥᱤ ᱨᱮᱱ ᱵᱚᱭᱦᱟ ᱠᱚ, ᱛᱮᱦᱮᱧ ᱟᱵᱚ ᱱᱚᱣᱟᱧ ᱱᱮᱦᱚᱨ ᱟᱵᱚᱱ ᱠᱟᱱᱟ, ᱮᱱᱛᱮ ᱟᱵᱚ ᱫᱚ ᱫᱷᱚᱨᱚᱢ ᱤᱭᱟᱹᱛᱮ ᱟᱹᱰᱤ ᱟᱸᱴ ᱵᱚᱱ ᱥᱟᱱᱛᱷᱟᱣ ᱦᱚᱪᱚᱜ ᱠᱟᱱᱟ᱾ ᱚᱱᱟᱜᱮ ᱟᱵᱚ ᱫᱚ ᱦᱩᱞᱟᱹᱥ ᱟᱨ ᱨᱟᱹᱥᱠᱟᱹ ᱡᱟᱹᱨᱩᱲ ᱛᱟᱵᱚᱱᱟ, ᱪᱮᱫᱟᱜ ᱮᱱᱛᱮ ᱫᱷᱚᱨᱚᱢ ᱤᱭᱟᱹ ᱛᱮᱵᱚᱱ ᱥᱟᱱᱛᱷᱟᱣ ᱦᱚᱪᱚᱜ ᱠᱟᱱᱟ᱾ ᱚᱱᱟ ᱤᱭᱟᱹᱛᱮ ᱵᱚᱭᱦᱟ ᱠᱚ, ᱡᱮ ᱛᱮᱦᱮᱧ ᱫᱚ ᱟᱵᱚ ᱫᱚ ᱫᱷᱚᱨᱚᱢ ᱤᱭᱟᱹᱛᱮ ᱠᱟᱡᱟᱠ ᱵᱚᱱ ᱥᱟᱱᱛᱷᱟᱣ ᱦᱚᱪᱚᱜ ᱠᱟᱱᱟ, ᱢᱮᱱᱠᱷᱟᱱ ᱥᱟᱦᱟᱣ ᱡᱟᱹᱨᱩᱲ ᱛᱟᱵᱚᱱᱟ᱾ ᱪᱮᱫᱟᱜ ᱮᱱᱛᱮ ᱢᱟᱛᱤ 5:10 ᱨᱮ ᱢᱮᱛᱟ ᱵᱚᱱ ᱠᱟᱱᱟ, ᱫᱷᱚᱨᱚᱢ ᱤᱭᱟᱹᱛᱮ ᱥᱟᱱᱛᱷᱟᱣ ᱦᱚᱪᱚᱜ ᱠᱟᱱ ᱠᱚ ᱫᱚᱠᱚ ᱵᱷᱚᱜᱟᱱ ᱜᱮᱭᱟ᱾ ᱫᱷᱚᱨᱚᱢ ᱤᱭᱟᱹᱛᱮ ᱥᱟᱱᱛᱷᱟᱣ ᱦᱚᱪᱚᱜ ᱠᱟᱱ ᱠᱚ ᱫᱚᱠᱚ ᱵᱷᱚᱜᱟᱱ ᱜᱮᱭᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱚᱱᱟ ᱤᱭᱟᱹᱛᱮ ᱟᱵᱚ ᱱᱚᱣᱟᱧ ᱢᱮᱛᱟ ᱵᱚᱱ ᱠᱟᱱᱟ, ᱮᱱᱛᱮ ᱟᱵᱚ ᱫᱚ ᱥᱟᱱᱛᱷᱟᱣ ᱦᱚᱪᱚᱜ ᱡᱟᱹᱨᱩᱲ ᱞᱮᱠ ᱠᱟᱱ ᱛᱟᱵᱚᱱᱟ᱾ ᱟᱨ ᱠᱚᱥᱴᱚ ᱵᱟᱵᱚᱱ ᱥᱟᱦᱟᱣ ᱞᱮᱠᱷᱟᱱ ᱟᱵᱚ ᱫᱚ ᱥᱮᱨᱢᱟ ᱨᱟᱡᱽ ᱨᱮ ᱵᱟᱵᱚᱱ ᱵᱚᱞᱚ ᱫᱟᱲᱮᱭᱟᱜᱼᱟ᱾ ᱱᱚᱣᱟ ᱜᱮ ᱟᱵᱚᱣᱟᱜ ᱵᱟᱭᱵᱮᱞ ᱨᱮ ᱚᱞ ᱟᱠᱟᱱᱟ ᱡᱮ ᱫᱷᱚᱨᱚᱢ ᱤᱭᱟᱹᱛᱮ ᱟᱯᱮ ᱫᱚᱯᱮ ᱥᱟᱱᱛᱷᱟᱣ ᱦᱚᱪᱚᱜᱼᱟ, ᱮᱱᱛᱮ ᱟᱯᱮ ᱫᱚᱯᱮ ᱫᱩᱠ ᱠᱚᱥᱴᱚ, ᱟᱹᱰᱤ ᱫᱩᱠ ᱦᱟᱨᱠᱮᱛ ᱯᱮ ᱥᱟᱦᱟᱣᱟ᱾ ᱚᱱᱟ ᱤᱭᱟᱹᱛᱮ ᱟᱵᱚ ᱫᱚ ᱫᱩᱠ ᱦᱟᱨᱠᱮᱛ ᱥᱟᱦᱟᱣ ᱤᱭᱟᱹᱛᱮ ᱟᱵᱚ ᱫᱚ ᱟᱞᱚᱵᱚᱱ ᱢᱚᱱ ᱫᱩᱠᱩᱜ ᱢᱟ, ᱟᱞᱚᱵᱚᱱ ᱟᱹᱲᱤᱥᱚᱜ ᱢᱟ ᱡᱮ ᱤᱧ ᱫᱚ ᱪᱮᱫᱟᱜ ᱱᱚᱝᱠᱟᱱᱟᱜ ᱫᱚᱧ ᱥᱟᱦᱟᱣᱮᱫ ᱠᱟᱱᱟ, ᱪᱮᱫᱟᱜ ᱤᱧ ᱫᱚ ᱱᱚᱝᱠᱟᱱᱟᱜ ᱤᱧ ᱟᱸᱡᱚᱢᱮᱫ ᱠᱟᱱᱟ, ᱪᱮᱫᱟᱜ ᱤᱧ ᱫᱚ ᱱᱚᱝᱠᱟᱱᱟᱜ ᱤᱧ ᱞᱩᱛᱩᱨ ᱯᱷᱮᱰ ᱨᱮ ᱠᱷᱟᱭ ᱠᱷᱚᱭ ᱤᱧ ᱟᱸᱡᱚᱢᱮᱫ ᱠᱟᱱᱟ᱾ ᱢᱮᱱᱠᱷᱟᱱ ᱱᱚᱣᱟ ᱠᱚ ᱟᱵᱚ ᱫᱚ ᱫᱷᱚᱨᱚᱢ ᱤᱭᱟᱹ ᱛᱮᱵᱚᱱ ᱥᱟᱱᱛᱷᱟᱣ ᱦᱚᱪᱚᱜ ᱠᱟᱱ ᱢᱟᱲᱟᱝ ᱨᱮ ᱤᱥᱥᱚᱨ ᱠᱚ ᱥᱮ ᱩᱱᱤ ᱡᱤᱥᱩ ᱠᱷᱨᱤᱥᱴ ᱠᱚ ᱥᱟᱱᱛᱷᱟᱣ ᱞᱟᱦᱟ ᱤᱫᱤ ᱠᱟᱱᱟ᱾ ᱪᱮᱫᱟᱜ ᱮᱱᱛᱮ ᱵᱟᱭᱵᱮᱞ ᱨᱮ ᱟᱵᱚ ᱵᱚᱱ ᱟᱯᱱᱟᱨ ᱠᱟᱫᱮ ᱞᱟᱹᱜᱤᱫ ᱠᱷᱟᱡ ᱫᱚ ᱡᱤᱥᱩ ᱢᱟᱹᱥᱤ ᱟᱵᱚ ᱜᱮ ᱟᱵᱚᱭ ᱜᱚᱲᱚ ᱟᱵᱚᱱ ᱠᱟᱱᱟ᱾ ᱮᱱᱛᱮ ᱩᱱᱤᱭᱟᱜ ᱠᱨᱩᱥ ᱜᱚᱜ ᱠᱟᱛᱮ ᱟᱵᱚ ᱫᱚ ᱩᱱᱤ ᱵᱚᱱ ᱯᱟᱸᱡᱟᱣ ᱠᱟᱫᱮᱭᱟ᱾ ᱚᱱᱟ ᱠᱷᱟᱹᱛᱤᱨ ᱛᱮ ᱟᱵᱚ ᱠᱚ ᱥᱟᱱᱛᱷᱟᱣ ᱦᱚᱪᱚ ᱢᱟᱲᱟᱝ ᱨᱮ ᱩᱱᱤ ᱠᱚ ᱥᱟᱱᱛᱷᱟᱣ ᱤᱫᱤ ᱠᱟᱱᱟ᱾ ᱚᱱᱟ ᱤᱭᱟᱹᱛᱮ ᱟᱵᱚ ᱫᱚ ᱵᱟᱵᱚᱱ ᱢᱚᱱ ᱫᱩᱠᱩᱜᱼᱟ, ᱟᱵᱚ ᱵᱚᱱ ᱯᱟᱹᱪᱷᱞᱟᱹᱜ ᱢᱟ᱾ ᱮᱱᱛᱮ ᱡᱤᱥᱩ ᱢᱟᱹᱥᱤᱭᱟᱜ ᱠᱨᱩᱥ ᱜᱚᱜ ᱠᱟᱛᱮ ᱞᱟᱦᱟ ᱥᱮᱫ ᱵᱚᱱ ᱛᱟᱲᱟᱢ ᱤᱫᱤᱭ ᱢᱟ ᱟᱨ ᱵᱟᱵᱚᱱ ᱞᱟᱸᱜᱟᱜ ᱢᱟ᱾ ᱟᱨ ᱥᱮᱛᱟᱜ ᱟᱹᱭᱩᱵ ᱠᱚᱭ ᱡᱚᱝ ᱟᱨ ᱱᱮᱦᱚᱨ ᱟᱲᱟᱝ ᱛᱮ ᱩᱱᱤ ᱵᱚᱱ ᱫᱮᱣᱟ ᱥᱮᱣᱟᱣᱟᱭ ᱢᱟ᱾ ᱱᱚᱣᱟ ᱜᱮ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮᱧ ᱱᱮᱦᱚᱨ ᱟᱯᱮ ᱠᱟᱱᱟ᱾ ᱟᱫᱚ ᱛᱮᱦᱮᱧᱟᱜ ᱵᱷᱤᱰᱤᱭᱳ ᱨᱮ ᱱᱚᱝᱠᱟ ᱞᱮᱠᱟᱛᱮ ᱟᱯᱮᱧ ᱵᱟᱲᱟᱭ ᱦᱚᱪᱚ ᱠᱮᱫ ᱯᱮ ᱱᱩᱭ ᱦᱟᱲᱟᱢ ᱵᱟᱵᱟ ᱛᱟᱵᱚᱱ, ᱚᱱᱟ ᱤᱭᱟᱹᱛᱮ ᱤᱧ ᱥᱟᱨᱦᱟᱣ ᱤᱫᱤ ᱠᱟᱹᱱᱟᱹᱧ᱾ ᱪᱮᱫᱟᱜ ᱮᱱᱛᱮ ᱱᱚᱣᱟ ᱠᱚ ᱠᱟᱛᱷᱟ ᱵᱟᱹᱧ ᱟᱸᱡᱚᱢ ᱠᱟᱫ ᱛᱟᱦᱮᱸ ᱠᱟᱱᱟ, ᱮᱱᱛᱮ ᱤᱧ ᱟᱸᱡᱚᱢ ᱛᱤᱭᱳᱜ ᱠᱮᱫᱟ, ᱚᱱᱟ ᱤᱭᱟᱹᱛᱮ ᱤᱧ ᱥᱟᱨᱦᱟᱣ ᱢᱮ ᱠᱟᱱᱟ ᱡᱩᱫᱤ ᱟᱢ ᱦᱚᱸ ᱱᱚᱣᱟ ᱨᱮ ᱢᱮᱱᱟᱢ ᱠᱷᱟᱡ ᱫᱚ᱾ ᱟᱫᱚ ᱛᱮᱦᱮᱧᱟᱜ ᱵᱷᱤᱰᱤᱭᱳ ᱫᱚ ᱢᱟᱥᱤᱨᱮᱢ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱦᱟᱹᱵᱤᱡ ᱜᱮ ᱛᱟᱦᱮᱸ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾